ᱥᱤᱫᱩ ᱠᱟᱹᱱᱦᱩ ᱛᱤᱞᱠᱟᱹ ᱵᱟᱵᱟ, ᱯᱷᱩᱞᱳ ᱡᱷᱟᱱᱳ ᱵᱤᱨ ᱵᱤᱨᱥᱟ᱾ ᱢᱚᱱᱮ ᱡᱩᱫᱤ ᱵᱟᱝ ᱛᱟᱦᱮᱸ ᱠᱟᱱᱟ, ᱫᱩᱞᱟᱹᱲ ᱪᱟᱜ ᱮᱢ ᱫᱩᱞᱟᱹᱲ ᱞᱤᱫᱤᱧ᱾ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱫᱚ ᱱᱟᱦᱟᱜ ᱤᱧ ᱢᱤᱱᱟᱹᱧ ᱛᱟᱵᱚᱱ, ᱱᱚᱣᱟ ᱫᱚᱯᱮ ᱴᱷᱤᱠᱟᱹᱭᱮᱫ ᱜᱮᱭᱟ ᱯᱟᱞᱮ ᱱᱚᱛᱮ ᱠᱷᱚᱱᱟᱜ, ᱦᱮᱸ ᱪᱮ? ᱱᱚᱣᱟ ᱫᱚ ᱦᱩᱭᱩᱜ ᱠᱟᱱᱟ ᱵᱤᱥᱤᱥᱤ ᱚᱰᱤᱭᱳ ᱢᱮᱱᱟᱜ ᱵᱟᱹᱨᱮᱲ ᱵᱟᱹᱵᱩ ᱴᱷᱮᱱ, ᱦᱮᱸ ᱪᱮ? ᱟᱨ ᱛᱟᱵᱚᱱ ᱱᱚᱰᱮ ᱱᱟᱦᱟᱜ ᱪᱮᱫ ᱠᱚᱞᱮ ᱠᱟᱹᱢᱤ ᱠᱟᱱᱟ ᱱᱟᱦᱟᱜ, ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ, ᱧᱮᱞ ᱦᱚᱪᱚ ᱯᱮ ᱛᱟᱵᱚᱱ, ᱦᱮᱸ ᱪᱮ? ᱟᱫᱚ ᱛᱮᱦᱮᱧ ᱫᱚ ᱱᱟᱦᱟᱜ ᱮᱠᱪᱩᱭᱮᱞᱤ ᱠᱟᱹᱢᱤ ᱦᱩᱭᱱᱟ ᱱᱟᱦᱟᱜ, ᱱᱩᱜᱼᱩ ᱱᱩᱭ ᱵᱮᱴᱟ ᱦᱟᱸᱜ ᱞᱤᱨᱤᱠᱥ ᱱᱟᱦᱟᱜ, ᱵᱩᱡᱷᱟᱹᱣ? ᱵᱮᱴᱟ, ᱠᱟᱹᱴᱤᱡ ᱩᱯᱨᱩᱢ ᱠᱟᱹᱴᱤᱡ ᱞᱟᱹᱭ ᱧᱚᱜ ᱛᱟᱢ᱾ ᱡᱚᱦᱟᱨ ᱜᱮ ᱥᱟᱱᱟᱢ ᱠᱚ, ᱟᱵᱚ ᱫᱤᱥᱚᱢ ᱯᱮᱲᱟ ᱠᱚ᱾ ᱤᱧ ᱜᱮ ᱱᱟᱦᱟᱜ ᱨᱟᱡᱮᱥ ᱥᱚᱨᱮᱱ᱾ ᱟᱵᱚ ᱫᱚ ᱱᱟᱦᱟᱜ ᱡᱷᱟᱲᱠᱷᱚᱸᱰ ᱯᱚᱱᱚᱛ ᱜᱩᱲᱟᱵᱟᱱᱫᱟ ᱯᱨᱚᱠᱷᱚᱸᱰ, ᱜᱩᱲᱟᱵᱟᱱᱫᱟ ᱯᱚᱧᱪᱟᱭᱮᱛ ᱠᱷᱚᱱ ᱵᱚᱱ ᱥᱮᱴᱮᱨ ᱟᱠᱟᱱᱟ᱾ ᱟᱫᱚ ᱛᱮᱦᱮᱧ ᱟᱵᱚ ᱵᱟᱹᱨᱮᱲ ᱫᱟ ᱦᱟᱸᱜ ᱵᱤᱥᱤᱥᱤ ᱚᱰᱤᱭᱳ ᱨᱮ ᱯᱩᱱᱭᱟᱹ ᱥᱮᱨᱮᱧ ᱟᱹᱜᱩ ᱞᱟᱜᱼᱟ ᱵᱚᱱ, ᱡᱟᱦᱟᱸ ᱠᱤ ᱢᱤᱭᱩᱡᱤᱠ ᱴᱨᱮᱠ ᱱᱟᱦᱟᱜ ᱵᱚ ᱵᱮᱱᱟᱣ ᱠᱮᱜᱼᱟ᱾ ᱟᱫᱚ ᱯᱷᱟᱭᱱᱟᱞᱤ ᱱᱤᱛᱚᱜ ᱱᱟᱦᱟᱜ ᱠᱚᱢᱯᱞᱤᱴ ᱩᱛᱟᱹᱨ ᱜᱚᱫ ᱟᱠᱟᱫ ᱞᱮ᱾ ᱛᱚ ᱱᱤᱛᱚᱜ ᱟᱨ ᱢᱤᱫᱴᱤᱱ ᱥᱮᱨᱮᱧ ᱨᱮᱭᱟᱜ ᱴᱨᱮᱠ ᱵᱮᱱᱟᱣ ᱵᱟᱹᱠᱤ ᱢᱮᱱᱟᱜᱼᱟ᱾ ᱛᱚ ᱥᱟᱱᱟᱢ ᱯᱮᱲᱟ ᱠᱚ ᱱᱤᱭᱟᱹ ᱜᱮ ᱱᱮᱦᱚᱨ ᱛᱟᱦᱮᱱ ᱠᱟᱱᱟ ᱠᱤ ᱟᱜᱟᱢ ᱫᱤᱱ ᱟᱨ ᱠᱤᱪᱷᱩ ᱫᱤᱱ ᱠᱷᱟᱱ ᱜᱮ ᱱᱟᱦᱟᱜ ᱱᱚᱣᱟ ᱥᱮᱨᱮᱧ ᱥᱟᱯᱲᱟᱣ ᱠᱟᱛᱮ ᱞᱮ ᱥᱚᱫᱚᱨᱟ᱾ ᱟᱯᱮ ᱨᱚᱵᱤ ᱫᱟ ᱦᱟᱸᱜ ᱪᱮᱱᱮᱞ ᱥᱟᱶ ᱡᱚᱯᱲᱟᱣ ᱛᱟᱦᱮᱱ ᱯᱮ᱾ ᱟᱨ ᱤᱱᱟᱹ ᱞᱮᱠᱟ ᱛᱮᱜᱮ ᱥᱟᱱᱟᱢ ᱠᱚ ᱥᱟᱨᱦᱟᱣ ᱢᱟ᱾ ᱟᱨ ᱚᱱᱟ ᱥᱟᱶᱛᱮ ᱱᱟᱦᱟᱜ ᱦᱮᱡ ᱟᱠᱟᱱ ᱛᱟᱵᱚ ᱟᱨ ᱢᱤᱫᱴᱟᱝ ᱵᱚᱭᱦᱟ, ᱟᱢ ᱠᱟᱹᱴᱤᱡ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱥᱩᱯᱮᱱᱫᱨᱚ ᱦᱟᱸᱥᱫᱟ᱾ ᱟᱹᱞᱤᱧ ᱫᱚ ᱜᱩᱲᱟᱵᱟᱱᱫᱟ ᱯᱨᱚᱠᱷᱚᱸᱰ, ᱟᱹᱞᱤᱧ ᱵᱚᱭᱦᱟ ᱠᱟᱱᱟᱞᱤᱧ ᱩᱱᱤ ᱵᱟᱹᱵᱩ ᱥᱟᱞᱟᱜ ᱫᱚ᱾ ᱟᱨ ᱦᱮᱡ ᱟᱠᱟᱱᱟᱞᱤᱧ ᱱᱚᱣᱟ ᱠᱟᱹᱢᱤ ᱤᱫᱤ ᱠᱟᱛᱮ᱾ ᱯᱩᱨᱟᱹᱣ ᱦᱩᱭ ᱠᱟᱱᱟ, ᱟᱹᱰᱤ ᱞᱚᱜᱚᱱ ᱜᱮ ᱦᱩᱭᱩᱜᱼᱟ, ᱟᱯᱮ ᱠᱚ ᱥᱟᱢᱟᱝ ᱛᱮ ᱥᱮᱴᱮᱨᱚᱜᱼᱟ᱾ ᱴᱷᱤᱠ᱾ ᱟᱨ ᱵᱟᱹᱨᱮᱲ ᱵᱟᱹᱵᱩ ᱠᱟᱹᱴᱤᱡ ᱪᱮᱫ ᱮ ᱢᱮᱱᱟ? ᱯᱮᱭᱟ ᱞᱮ ᱦᱩᱭ ᱠᱮᱜᱼᱟ ᱟᱨ ᱢᱤᱫᱴᱤᱡ ᱵᱟᱹᱠᱤ ᱢᱮᱱᱟᱜᱼᱟ ᱱᱟᱦᱟᱜ, ᱦᱩᱭ ᱜᱚᱫᱟ ᱱᱟᱦᱟᱜ ᱞᱮ ᱟᱹᱰᱤ ᱞᱚᱜᱚᱱ᱾ ᱟᱹᱰᱤ ᱞᱚᱜᱚᱱ᱾ ᱟᱹᱰᱤ ᱞᱚᱜᱚᱱ ᱞᱮ ᱦᱩᱭᱟ᱾ ᱟᱨ ᱤᱱᱟᱹ ᱯᱚᱨᱮ ᱵᱷᱚᱭᱮᱥ ᱰᱚᱵ ᱠᱚ ᱱᱟᱦᱟᱜ ᱦᱩᱭᱩᱜᱼᱟ, ᱚᱱᱟ ᱫᱚ ᱛᱮᱦᱮᱧ ᱫᱚ ᱵᱟᱝᱟ᱾ ᱦᱳᱭ᱾ ᱟᱨ ᱵᱟᱨᱥᱤᱧ ᱯᱮ ᱫᱤᱱ ᱯᱚᱨᱮ᱾ ᱵᱟᱨᱥᱤᱧ ᱯᱮ ᱫᱤᱱ ᱯᱚᱨᱮ᱾ ᱤᱱᱟᱹ ᱯᱚᱨᱮ ᱱᱟᱦᱟᱜ ᱞᱮ ᱟᱸᱡᱚᱢ ᱦᱚᱪᱚ ᱯᱮᱭᱟ᱾ ᱛᱚᱵᱮ ᱫᱮᱞᱟ ᱵᱚᱱ᱾ ᱦᱳᱭ ᱱᱟᱜ, ᱟᱫᱚ ᱵᱷᱳᱠᱟᱞ ᱰᱚᱵ ᱞᱮᱠᱟ ᱛᱮᱫᱚ ᱱᱟᱦᱟᱜ ᱠᱤᱱ ᱦᱤᱡᱩᱜᱼᱟ ᱰᱤ ᱥᱟᱨ ᱟᱨ ᱱᱤᱨᱢᱚᱞᱟ ᱵᱤᱴᱤ, ᱦᱮᱸ ᱪᱮ? ᱟᱫᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱵᱟᱯᱮ ᱧᱮᱞ ᱧᱟᱢ ᱠᱤᱱᱟ, ᱩᱱᱠᱤᱱ ᱫᱚ ᱱᱟᱦᱟᱜ 10 ᱛᱟᱹᱨᱤᱠᱷ ᱩᱛᱟᱹᱨ ᱠᱤᱱ ᱦᱤᱡᱩᱜᱼᱟ, ᱦᱮᱸ ᱪᱮ? ᱛᱮᱦᱮᱧ ᱫᱚ ᱱᱟᱜ ᱛᱤᱱᱟᱹᱜ ᱛᱟᱹᱨᱤᱠᱷ ᱦᱩᱭᱩᱜ ᱠᱟᱱᱟ? 7 ᱛᱟᱹᱨᱤᱠᱷ ᱛᱟᱵᱚᱱ᱾ ᱛᱮᱦᱮᱧ ᱫᱚ 6, 6᱾ 6, 6᱾ ᱛᱮᱦᱮᱧ ᱫᱚ 6, ᱛᱮᱦᱮᱧ ᱫᱚ 6 ᱛᱟᱹᱨᱤᱠᱷ᱾ ᱟᱨ ᱩᱱᱠᱤᱱ ᱫᱚ ᱱᱟᱜ ᱠᱤᱱ ᱦᱤᱡᱩᱜᱼᱟ 10 ᱛᱟᱹᱨᱤᱠᱷ ᱵᱷᱤᱛᱤᱨ, ᱦᱮᱸ ᱥᱮ? ᱟᱫᱚ ᱴᱷᱤᱠ ᱜᱮᱭᱟ ᱛᱟᱵᱚᱱ, ᱟᱨ ᱛᱮᱦᱮᱧ ᱫᱚ ᱱᱟᱜ ᱪᱮᱫ ᱞᱮᱠᱟᱱ ᱱᱟᱜ ᱢᱤᱣᱡᱤᱠ ᱴᱨᱟᱠ ᱛᱮᱭᱟᱨ ᱦᱩᱭᱩᱜ ᱠᱟᱱᱟ ᱟᱨ ᱪᱮᱫ ᱞᱮᱠᱟᱱ ᱞᱤᱨᱤᱠᱥ ᱠᱚ ᱠᱟᱱᱟ, ᱦᱮᱸ ᱪᱮ? ᱫᱮᱞᱟ ᱛᱚᱵᱮ ᱱᱟᱜ ᱧᱮᱞ ᱩᱛᱟᱹᱨ ᱞᱮᱜᱮ ᱵᱚᱱ, ᱫᱮᱞᱟ᱾ ᱚᱱᱠᱟ ᱱᱟᱜ ᱮᱦᱚᱵ ᱠᱮᱜᱼᱟ ᱞᱮ ᱱᱟᱜ᱾ ᱢᱟᱥᱮ ᱵᱮᱴᱟ, ᱞᱤᱨᱤᱠᱥ ᱛᱟᱵᱚᱱ ᱪᱮᱫ ᱞᱮᱠᱟ ᱱᱟᱜ? ᱦᱮᱸ, ᱱᱤᱛᱚᱜ ᱫᱚ ᱱᱟᱜ ᱟᱵᱚ ᱟᱜᱼᱥᱟᱨ ᱵᱟᱨᱮᱛᱮ ᱢᱤᱫᱴᱟᱝ ᱥᱮᱨᱮᱧ ᱵᱚ ᱥᱟᱯᱲᱟᱣ ᱟᱠᱟᱜᱼᱟ, ᱦᱮᱸ ᱪᱮ? ᱟᱪᱪᱷᱟ᱾ ᱟᱫᱚ ᱱᱚᱣᱟ ᱫᱚ ᱱᱟᱜ ᱱᱚᱝᱠᱟ ᱛᱟᱵᱚᱱ ᱞᱤᱨᱤᱠᱥ ᱢᱮᱱᱟᱜᱼᱟ, ᱥᱮᱨᱮᱧ ᱩᱛᱟᱹᱨ ᱞᱮᱜᱮ ᱵᱚᱱ᱾ ᱦᱳᱭ, ᱦᱳᱭ᱾ ᱟᱹᱫᱤᱵᱟᱹᱥᱤ ᱠᱷᱮᱨᱣᱟᱲ ᱟᱵᱚ ᱢᱟ, ᱡᱟᱱᱟᱢ ᱪᱤᱱᱦᱟᱹ ᱟᱜᱼᱥᱟᱨ ᱛᱟᱵᱚ ᱢᱟ᱾ ᱟᱹᱫᱤᱵᱟᱹᱥᱤ ᱠᱷᱮᱨᱣᱟᱲ ᱟᱵᱚ ᱢᱟ, ᱡᱟᱱᱟᱢ ᱪᱤᱱᱦᱟᱹ ᱟᱜᱼᱥᱟᱨ ᱛᱟᱵᱚ ᱢᱟ᱾ ᱵᱟᱵᱚ ᱦᱤᱲᱤᱧᱟ, ᱵᱟᱵᱚ ᱦᱤᱲᱤᱧᱟ ᱟᱜᱼᱥᱟᱨ ᱟᱵᱚ ᱠᱷᱮᱨᱣᱟᱲ, ᱵᱟᱵᱚ ᱦᱤᱲᱤᱧᱟ ᱟᱜᱼᱥᱟᱨ ᱟᱵᱚ ᱠᱷᱮᱨᱣᱟᱲ᱾ ᱥᱤᱫᱩ ᱠᱟᱹᱱᱦᱩ ᱛᱤᱞᱠᱟᱹ ᱵᱟᱵᱟ, ᱯᱷᱩᱞᱳ ᱡᱷᱟᱱᱚ ᱵᱤᱨ ᱵᱤᱨᱥᱟ᱾ ᱥᱤᱫᱩ ᱠᱟᱹᱱᱦᱩ ᱛᱤᱞᱠᱟᱹ ᱵᱟᱵᱟ, ᱯᱷᱩᱞᱳ ᱡᱷᱟᱱᱚ ᱵᱤᱨ ᱵᱤᱨᱥᱟ᱾ ᱵᱟᱹᱭᱨᱤ ᱫᱟᱨᱟᱢ ᱨᱮ, ᱫᱤᱥᱚᱢ ᱨᱚᱯᱷᱟ ᱨᱮ ᱥᱟᱹᱨᱤᱜᱮ ᱟᱜᱼᱥᱟᱨ ᱛᱟᱵᱚ ᱫᱚ᱾ ᱫᱤᱥᱚᱢ ᱨᱚᱯᱷᱟ ᱨᱮ ᱥᱟᱹᱨᱤᱜᱮ ᱟᱜᱼᱥᱟᱨ ᱛᱟᱵᱚ ᱫᱚ᱾ ᱛᱚ, ᱱᱚᱜᱼᱚ ᱱᱚᱝᱠᱟ ᱱᱟᱦᱟᱜ ᱥᱮᱨᱮᱧ ᱛᱟᱦᱮᱸ ᱠᱟᱱᱟ᱾ ᱦᱳᱭ, ᱟᱨ ᱞᱤᱨᱤᱠᱥ ᱫᱚ ᱱᱟᱦᱟᱜ ᱢᱮᱱᱟᱜ ᱜᱮᱭᱟ, ᱛᱚ ᱟᱨᱦᱚᱸ ᱱᱟᱦᱟᱜ ᱡᱚᱠᱷᱚᱱ ᱥᱮᱨᱮᱧ ᱯᱩᱨᱟᱹᱜᱼᱟ, ᱩᱱ ᱥᱚᱢᱚᱭ ᱱᱟᱦᱟᱜ ᱟᱸᱡᱚᱢᱟᱵᱚᱱ᱾ ᱴᱷᱤᱠ ᱜᱮᱭᱟ, ᱛᱟᱵᱚᱱ ᱱᱤᱛᱚᱜ ᱫᱚ ᱢᱤᱣᱡᱤᱠ ᱞᱮ ᱮᱨᱮᱧᱡᱽ ᱞᱮᱜᱮ, ᱨᱩ ᱞᱮᱜᱮ ᱞᱮ, ᱱᱚᱣᱟ ᱠᱚ ᱡᱷᱚᱛᱚᱣᱟᱜ ᱱᱤᱛᱚᱜ ᱫᱚᱞᱮ ᱜᱟᱰ ᱜᱩᱰ ᱞᱮ ᱨᱩ ᱞᱮᱜᱮ᱾ ᱪᱚᱞᱚ ᱵᱚᱱ᱾ Ready, one, two, one, two, three, four. ᱟᱹᱫᱤᱵᱟᱹᱥᱤ ᱠᱷᱮᱨᱣᱟᱲ ᱟᱵᱚ, ᱡᱟᱱᱟᱢ ᱪᱤᱱᱦᱟᱹ ᱟᱜᱼᱥᱟᱨ ᱛᱟᱵᱚ᱾ ᱟᱵᱚ ᱢᱟ᱾ ᱜᱚᱴ ᱯᱟᱛᱟ ᱨᱮ, ᱜᱚᱴ ᱯᱟᱛᱟ ᱨᱮ ᱫᱮᱵᱚᱱ ᱯᱟᱱᱛᱮ ᱟᱜᱼᱥᱟᱨ᱾ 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 ᱟᱫᱚ ᱛᱟᱵᱚᱱ ᱱᱚᱜᱼᱚ ᱱᱚᱝᱠᱟ ᱱᱟᱦᱟᱜ, ᱱᱚᱣᱟ ᱫᱚ ᱱᱟᱦᱟᱜ ᱵᱷᱳᱴ ᱥᱮᱨᱮᱧ ᱠᱟᱱᱟ, ᱦᱮᱸ ᱪᱮ? ᱟᱨ ᱱᱚᱝᱠᱟ ᱜᱮ ᱱᱟᱦᱟᱜ ᱯᱚᱱᱭᱟ ᱥᱮᱨᱮᱧ ᱵᱮᱱᱟᱣ ᱮᱱᱟ᱾ ᱛᱟᱨᱯᱚᱨᱮ ᱱᱟᱦᱟᱜ ᱱᱚᱣᱟ ᱥᱮᱨᱮᱧ ᱫᱚ ᱱᱟᱦᱟᱜ ᱤᱧᱟᱹᱜ ᱪᱮᱱᱮᱞ ᱨᱮ ᱟᱲᱟᱜ ᱠᱚ ᱞᱟᱹᱭᱮᱫ ᱛᱟᱦᱮᱸᱫ᱾ ᱛᱟᱨᱯᱚᱨᱮ ᱱᱟᱦᱟᱜ ᱦᱳᱭᱛᱳ ᱱᱟᱦᱟᱜ ᱱᱟᱣᱟᱱᱟᱜ ᱪᱮᱱᱮᱞ ᱦᱚᱸᱠᱚ ᱵᱮᱱᱟᱣ ᱫᱟᱲᱮᱭᱟᱜᱼᱟ, ᱟᱨ ᱵᱟᱠᱷᱟᱱ ᱱᱟᱦᱟᱜ ᱤᱧᱟᱹᱜ ᱪᱮᱱᱮᱞ ᱨᱮᱦᱚᱸ ᱦᱮᱡ ᱫᱟᱲᱮᱭᱟᱜᱼᱟ᱾ ᱴᱷᱤᱠ ᱜᱮᱭᱟ ᱛᱟᱵᱚᱱ, ᱤᱧᱟᱹᱜ ᱪᱮᱱᱮᱞ ᱦᱚᱸ ᱥᱟᱵᱥᱠᱨᱟᱭᱤᱵ ᱠᱟᱜ ᱛᱟᱵᱚᱱ ᱯᱮ᱾ ᱡᱩᱫᱤ ᱵᱟᱭ ᱪᱟᱱᱥ ᱤᱧᱟᱹᱜ ᱪᱮᱱᱮᱞ ᱨᱮ ᱟᱲᱟᱜ ᱞᱮᱱᱠᱷᱟᱱ ᱟᱹᱰᱤ ᱩᱥᱟᱹᱨᱟ ᱯᱮ ᱧᱟᱢ ᱛᱟᱵᱚᱱᱟ, ᱦᱮᱸ ᱪᱮ? ᱛᱚᱵᱮ ᱫᱮᱞᱟ ᱟᱨ ᱢᱤᱫᱴᱟᱝ ᱥᱮᱨᱮᱧ ᱵᱚᱱ ᱟᱸᱡᱚᱢ ᱞᱮᱜᱮ᱾ 1, 2, 3, 4. ᱢᱚᱱᱮ ᱡᱩᱫᱤ ᱵᱟᱝ ᱛᱟᱦᱮᱸ ᱠᱟᱱᱟ, ᱫᱩᱞᱟᱹᱲ ᱪᱟᱜ ᱤᱧ ᱫᱩᱞᱟᱹᱲ ᱞᱤᱫᱤᱧ᱾ ᱜᱚᱨᱚᱡᱽ ᱡᱩᱫᱤ ᱵᱟᱝ ᱛᱟᱦᱮᱸ ᱠᱟᱱᱟ, ᱟᱥᱟ ᱪᱟᱜ ᱮᱢ ᱮᱢᱟᱫᱤᱧ᱾ ᱢᱚᱱᱮ ᱡᱩᱫᱤ ᱵᱟᱝ ᱛᱟᱦᱮᱸ ᱠᱟᱱᱟ, ᱫᱩᱞᱟᱹᱲ ᱪᱟᱜ ᱤᱧ ᱫᱩᱞᱟᱹᱲ ᱞᱤᱫᱤᱧ᱾ ᱜᱚᱨᱚᱡᱽ ᱡᱩᱫᱤ ᱵᱟᱝ ᱛᱟᱦᱮᱸ ᱠᱟᱱᱟ, ᱟᱥᱟ ᱪᱟᱜ ᱮᱢ ᱮᱢᱟᱫᱤᱧ᱾ ᱪᱮᱫ ᱠᱟᱹᱭ ᱛᱟᱦᱮᱸ ᱞᱮᱱᱟ ᱤᱧᱟᱹᱜ ᱟᱢ ᱨᱮ, ᱪᱮᱫ ᱜᱟᱹᱞᱛᱤ ᱛᱟᱦᱮᱸ ᱞᱮᱱᱟ ᱤᱧᱟᱹᱜ ᱟᱢ ᱨᱮ? ᱟᱫᱷᱟ ᱫᱤᱱ ᱨᱮ ᱵᱟᱹᱜᱤᱭᱟᱫᱤᱧ ᱪᱤᱠᱟᱹᱛᱮ? ᱟᱢ ᱠᱷᱚᱱ ᱫᱚᱢ ᱥᱟᱦᱟ ᱠᱤᱫᱤᱧ᱾ ᱠᱤᱫᱤᱧ, ᱪᱤᱠᱟᱹᱛᱮ ᱟᱢ ᱠᱷᱚᱱ ᱫᱚᱢ ᱥᱟᱦᱟ ᱠᱤᱫᱤᱧ? ᱥᱟᱹᱜᱟᱹᱭ ᱡᱚᱲᱟᱣ ᱠᱟᱛᱮ ᱟᱢ ᱫᱚ ᱮᱴᱟᱜ ᱦᱚᱨᱛᱮ ᱤᱧ ᱠᱷᱚᱱᱮᱢ ᱥᱟᱦᱟ ᱥᱟᱺᱜᱤᱧ ᱮᱱᱟ᱾ ᱫᱟᱨᱮ ᱩᱢᱩᱞ ᱞᱮᱠᱟ ᱟᱢ ᱫᱚᱢ ᱥᱟᱦᱟᱣᱮᱱᱟ, ᱤᱧ ᱫᱚᱢ ᱚᱰᱚᱠ ᱜᱤᱰᱤ ᱠᱟᱹᱫᱤᱧ ᱦᱨᱤᱫᱚᱭ ᱠᱷᱚᱱ᱾ ᱟᱨ ᱱᱚᱣᱟ ᱥᱮᱨᱮᱧ ᱫᱚ ᱚᱠᱟ ᱪᱮᱱᱮᱞ ᱨᱮ ᱟᱲᱟᱜᱚᱜᱼᱟ, ᱱᱚᱣᱟ ᱫᱚ ᱱᱟᱦᱟᱜ ᱵᱟᱹᱨᱟᱹᱲ ᱵᱟᱹᱵᱩ ᱜᱮ ᱞᱟᱹᱭ ᱟᱵᱚᱣᱟᱭ᱾ ᱛᱚᱵᱮ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱱᱟᱦᱟᱜ ᱟᱹᱰᱤ ᱱᱟᱯᱟᱭ ᱨᱳᱢᱟᱱᱴᱤᱠ, ᱢᱟᱱᱮ ᱨᱳᱢᱟᱱᱴᱤᱠ ᱥᱮᱰ ᱥᱚᱝ ᱨᱮᱠᱚᱨᱰᱤᱝ ᱦᱩᱭᱮᱱᱟ᱾ ᱟᱨ ᱢᱚᱱᱳᱡᱽ ᱵᱟᱹᱵᱩ ᱛᱤᱠᱤᱱᱟᱜ ᱠᱟᱱᱟ ᱱᱚᱣᱟ ᱫᱚ᱾ ᱟᱨ ᱱᱚᱣᱟ ᱥᱮᱨᱮᱧ ᱫᱚ ᱱᱟᱦᱟᱜ ᱟᱹᱰᱤ ᱥᱩᱨ ᱫᱤᱱ ᱨᱮ ᱦᱤᱡᱩᱜᱼᱟ ᱱᱟᱦᱟᱜ ᱥᱚᱵᱤᱛᱟ ᱯᱨᱚᱰᱟᱠᱥᱚᱱ ᱪᱮᱱᱮᱞ ᱨᱮ᱾ ᱵᱟᱝ ᱵᱟᱝ ᱛᱮ ᱱᱤᱭᱟᱹ ᱫᱚᱥᱨᱟ ᱵᱷᱤᱛᱨᱤ ᱨᱮᱜᱮ ᱱᱟᱦᱟᱜ᱾ ᱟᱫᱚ ᱥᱟᱱᱟᱢ ᱠᱚ ᱵᱟᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱧᱚᱜ ᱠᱟᱜ ᱢᱟ᱾ ᱟᱨ ᱱᱚᱣᱟ ᱥᱮᱨᱮᱧ ᱡᱟᱹᱨᱩᱲ ᱧᱮᱞ ᱧᱚᱜ ᱢᱟ ᱛᱟᱵᱚᱱ, ᱱᱟᱣᱟ ᱪᱮᱱᱮᱞ ᱠᱟᱱᱟ ᱛᱟᱹᱠᱤᱱ᱾ ᱟᱨ ᱥᱮᱭᱟᱨ ᱢᱟ, ᱞᱟᱭᱤᱠ ᱧᱚᱜᱟᱜ ᱢᱟ᱾ ᱟᱨ ᱡᱟᱦᱟᱱᱟᱜ ᱵᱷᱩᱞ ᱵᱟᱹᱲᱤᱡ ᱠᱚ ᱦᱩᱭ ᱟᱠᱟᱱ ᱠᱷᱟᱱ, ᱠᱟᱹᱢᱤ ᱠᱚ ᱵᱟᱞᱮ ᱜᱟᱱ ᱫᱷᱟᱨᱟ ᱟᱠᱟᱫ ᱠᱷᱟᱱ, ᱠᱚᱢᱮᱱᱴ ᱠᱟᱛᱮ ᱵᱟᱰᱟᱭ ᱦᱚᱪᱚ ᱞᱮᱯᱮ ᱟᱨ ᱠᱟᱹᱡ ᱪᱮᱥᱴᱟ ᱧᱚᱜ ᱦᱩᱭᱩᱜᱼᱟ᱾ ᱢᱟ ᱛᱚᱵᱮ, ᱟᱫᱚ ᱤᱧ ᱦᱚᱸ ᱟᱫᱚ ᱱᱤᱛᱚᱜ ᱫᱚ ᱡᱷᱚᱛᱚ ᱠᱚ ᱵᱟᱹᱜᱤ ᱦᱚᱴᱚ ᱠᱟᱣᱫᱤᱧᱟ, ᱯᱩᱨᱟᱹ ᱥᱴᱩᱰᱤᱭᱳ ᱨᱮ ᱮᱠᱞᱟ ᱜᱮ ᱢᱤᱱᱟᱹᱧᱟ᱾ ᱟᱨ ᱴᱟᱭᱤᱢ ᱫᱚ ᱦᱩᱭᱩᱜ ᱠᱟᱱᱟ ᱱᱟᱦᱟᱜ ᱧᱤᱫᱟᱹ 10:30 ᱥᱟᱰᱮᱭᱮᱱᱟ᱾ ᱟᱨ ᱤᱧ ᱫᱚ ᱨᱩᱴᱤ ᱠᱚ ᱡᱚᱢ ᱵᱟᱲᱟ ᱠᱟᱛᱮᱧ ᱦᱮᱡ ᱮᱱᱟ ᱦᱳᱴᱮᱞ ᱠᱷᱚᱱᱟᱜ᱾ ᱟᱨ ᱱᱤᱛᱚᱜ ᱫᱚ ᱤᱧ ᱦᱚᱸᱧ ᱡᱟᱹᱯᱤᱫ ᱡᱚᱝ ᱛᱟᱵᱚᱣᱟ᱾ ᱟᱨ ᱟᱯᱮ ᱦᱚᱸ ᱟᱯᱮᱭᱟᱜ ᱠᱟᱹᱢᱤ ᱠᱚ ᱧᱮᱞ ᱛᱟᱵᱚᱱ ᱯᱮ, ᱦᱮᱸ ᱪᱮ?